ᱟᱜᱼᱥᱟᱨ ᱠᱟᱹᱯᱤ ᱫᱚ ᱥᱟᱵ ᱫᱚᱨᱠᱟᱨ ᱠᱟᱱᱟ᱾ ᱟᱵᱚ ᱟᱵᱚᱣᱟᱜ ᱥᱩᱨᱚᱠᱠᱷᱟ ᱞᱟᱹᱜᱤᱫ ᱟᱜᱼᱥᱟᱨ ᱠᱟᱹᱯᱤ ᱫᱚᱵᱚ ᱥᱟᱵᱮᱜᱼᱟ, ᱡᱟᱦᱟᱸ ᱜᱮᱵᱚ ᱪᱟᱞᱟᱜ ᱢᱟ, ᱟᱵᱚ ᱫᱚ ᱥᱟᱵ ᱫᱚᱨᱠᱟᱨ ᱠᱟᱱᱟ᱾ ᱟᱨ ᱥᱮᱫᱟᱭ ᱠᱷᱚᱱ ᱱᱚᱣᱟ ᱫᱚᱵᱚ ᱥᱟᱵ ᱟᱹᱜᱩᱭᱮᱫᱼᱟ, ᱱᱚᱣᱟ ᱥᱟᱵ ᱨᱮᱫᱚ ᱚᱠᱚᱭ ᱦᱚᱸ ᱵᱟᱭ ᱢᱟᱱᱟ ᱫᱟᱲᱮᱭᱟᱵᱚᱱᱟ᱾ ᱠᱤᱱᱛᱩ ᱟᱵᱚ ᱢᱟ ᱵᱟᱵᱚ ᱢᱟᱜ ᱩᱛᱟᱹᱨᱮ ᱠᱟᱱᱟ, ᱵᱟᱵᱚ ᱛᱩᱧ ᱩᱛᱟᱹᱨᱮ ᱠᱟᱱᱟ, ᱥᱮ ᱵᱟᱵᱚ ᱥᱚᱵᱚᱜ ᱩᱛᱟᱹᱨᱮ ᱠᱟᱱᱟ ᱵᱟᱹᱲᱥᱤ ᱛᱮ᱾ ᱵᱟᱝᱟ, ᱵᱟᱝᱟ᱾ ᱱᱚᱣᱟ ᱥᱟᱵ ᱫᱚ ᱚᱫᱷᱤᱠᱟᱨ ᱢᱮᱱᱟᱜ ᱜᱮᱭᱟ, ᱟᱨ ᱱᱚᱣᱟ ᱥᱟᱵ ᱠᱟᱛᱮ ᱟᱡ ᱵᱚ ᱞᱟᱜᱟ ᱦᱚᱸᱵᱚ ᱞᱟᱜᱟᱭᱟ, ᱱᱚᱣᱟ ᱥᱟᱵ ᱠᱟᱛᱮ ᱟᱱᱫᱳᱞᱚᱱ ᱦᱚᱸᱵᱚ ᱟᱱᱫᱳᱞᱚᱱᱟ, ᱱᱚᱣᱟ ᱥᱟᱵ ᱠᱟᱛᱮ ᱯᱮᱲᱟ ᱦᱚᱸᱠᱚ ᱪᱟᱞᱟᱜ ᱠᱟᱱ ᱜᱮᱭᱟ᱾ ᱟᱫᱚ ᱱᱚᱜᱼᱚᱭ ᱡᱮ ᱠᱤᱪᱷᱩ ᱫᱤᱱ ᱢᱟᱲᱟᱝ ᱨᱮ ᱠᱟᱛᱷᱟ ᱱᱚᱝᱠᱟ ᱧᱮᱞᱚᱜᱚᱜ ᱠᱟᱱᱟ, ᱥᱳᱥᱟᱞ ᱢᱤᱰᱤᱭᱟ ᱨᱮ ᱟᱹᱰᱤ ᱞᱮᱠᱟᱱ ᱠᱷᱚᱵᱚᱨ ᱯᱟᱥᱱᱟᱜ ᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱡᱤᱞᱟᱹ ᱨᱮ, ᱡᱟᱦᱟᱸ ᱫᱚ ᱢᱚᱦᱚᱡᱚᱱᱜᱚᱱᱯᱩᱨ, ᱚᱸᱰᱮ ᱛᱤᱱᱟᱹᱜ ᱜᱟᱱ ᱦᱚᱲ ᱪᱚᱠᱚ ᱵᱟᱨᱚᱱ ᱟᱠᱟᱫ ᱠᱚᱣᱟ, ᱵᱟᱹᱰ ᱟᱠᱟᱫ ᱠᱚᱣᱟ ᱠᱚ᱾ ᱟᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱟᱹᱠᱤᱱᱟᱜ ᱠᱟᱹᱢᱤ ᱦᱚᱨᱟ ᱢᱟ ᱡᱟᱦᱟᱸ ᱛᱤᱱᱟᱹᱜ ᱵᱟᱨᱚᱱ ᱟᱠᱟᱱ, ᱵᱟᱹᱰ ᱟᱠᱟᱱ ᱦᱚᱲ ᱠᱚ ᱥᱟᱵ ᱨᱟᱠᱟᱵ ᱠᱟᱛᱮ ᱟᱡ ᱢᱤᱫᱴᱟᱝ ᱥᱚᱝᱜᱚᱴᱷᱚᱱ ᱪᱟᱞᱟᱣ ᱨᱮᱱᱟᱜ᱾ ᱟᱫᱚ ᱚᱱᱟ ᱢᱚᱦᱚᱡᱚᱱᱜᱚᱱᱯᱩᱨ ᱥᱮᱱᱚᱜ ᱚᱠᱛᱚ ᱨᱮ ᱪᱟᱯᱟᱰᱤ ᱟᱹᱛᱩ ᱠᱷᱚᱱ ᱪᱮᱞᱮᱱ ᱟᱵᱚᱨᱮᱱ ᱢᱟᱹᱡᱷᱤ ᱯᱟᱨᱜᱟᱱᱟ ᱢᱟᱦᱟᱞ ᱨᱮᱱ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱟᱹᱛᱩ ᱦᱚᱲ ᱢᱮᱱᱟᱜ ᱟᱠᱟᱫ ᱠᱚᱣᱟ ᱪᱟᱯᱟᱰᱤ ᱨᱮᱱ, ᱩᱱᱠᱩ ᱱᱟᱦᱟᱜ ᱠᱟᱹᱯᱤ ᱵᱩᱰᱤᱭᱟᱹ ᱟᱛᱮ ᱠᱚ ᱫᱟᱨᱟᱢ ᱠᱮᱫᱮᱭᱟ᱾ ᱟᱫᱚ ᱫᱟᱨᱟᱢ ᱛᱟᱭᱚᱢ ᱥᱟᱞᱠᱷᱟᱱ ᱢᱩᱨᱢᱩ ᱡᱟᱦᱟᱸ ᱛᱤᱱᱟᱹᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱫᱚ ᱱᱚᱝᱠᱟ ᱪᱷᱟᱹᱴᱭᱟᱹᱨ ᱟᱠᱟᱫᱮᱭᱟ, ᱡᱟᱦᱟᱸ ᱫᱚ ᱥᱳᱥᱟᱞ ᱱᱚᱠᱥᱚᱞ ᱠᱟᱱᱟᱭ᱾ ᱟᱫᱚ ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱟᱹᱛᱩ ᱨᱮᱱ ᱱᱚᱠᱥᱚᱞ ᱠᱟᱱᱟ ᱠᱚ ᱢᱮᱱᱛᱮ ᱪᱷᱟᱹᱴᱭᱟᱹᱨ ᱟᱠᱟᱫ ᱠᱚᱣᱟ᱾ ᱦᱳᱭ, ᱦᱳᱭ᱾ ᱦᱚᱸ, ᱧᱮᱞ ᱵᱤᱱ, ᱯᱨᱚᱛᱷᱚᱢ ᱛᱚ ᱢᱚᱨ ᱡᱚᱝᱜᱚᱞᱯᱩᱨ ᱨᱮᱱᱟᱜ ᱜᱷᱚᱴᱚᱱᱟ ᱪᱮᱫ ᱠᱟᱱᱟ, ᱱᱚᱣᱟ ᱟᱵᱚ ᱵᱟᱲᱟᱭ ᱫᱚᱨᱠᱟᱨ ᱠᱟᱱᱟ᱾ ᱢᱚᱨ ᱡᱚᱝᱜᱚᱞᱯᱩᱨ ᱨᱮ ᱪᱮᱫ ᱦᱩᱭ ᱟᱠᱟᱱᱟ ᱜᱷᱚᱴᱚᱱᱟ? 2 ᱥᱮᱨᱢᱟ ᱢᱟᱲᱟᱝ ᱨᱮ ᱟᱹᱞᱤᱧ ᱚᱱᱟ ᱜᱷᱚᱴᱚᱱᱟ ᱟᱹᱰᱤ ᱥᱚᱠᱛᱚ ᱞᱤᱧ ᱨᱤᱥᱟᱨᱪ ᱠᱮᱜᱼᱟ᱾ ᱟᱪᱪᱷᱟ᱾ ᱩᱱᱠᱩ ᱡᱟᱦᱟᱸᱭᱟᱜ ᱵᱮᱠᱛᱤᱜᱚᱛ ᱥᱚᱢᱚᱥᱥᱟ ᱤᱫᱤ ᱠᱟᱛᱮ ᱚᱱᱟ ᱜᱷᱚᱴᱚᱱᱟ ᱛᱮᱦᱮᱧ ᱵᱮᱱᱟᱣ ᱟᱠᱟᱱᱟ, ᱩᱱᱤ ᱦᱚᱲ ᱥᱟᱞᱟᱜ ᱦᱚᱸᱞᱤᱧ ᱨᱚᱯᱚᱲ ᱟᱠᱟᱱᱟ᱾ ᱟᱪᱪᱷᱟ᱾ ᱱᱚᱣᱟ ᱯᱨᱚᱛᱷᱚᱢ ᱛᱚ ᱧᱮᱞ ᱢᱟ, ᱚᱸᱰᱮ ᱡᱟᱦᱟᱸᱭ ᱢᱤᱫᱴᱟᱝ ᱜᱟᱹᱨᱫᱤ ᱡᱟᱶᱟᱭ ᱞᱮᱠᱟᱭ ᱛᱟᱦᱮᱸ ᱠᱟᱱᱟ ᱢᱚᱨ ᱡᱚᱝᱜᱚᱞᱯᱩᱨ ᱟᱹᱛᱩ ᱨᱮ, ᱟᱪᱪᱷᱟ᱾ ᱩᱱᱤ ᱚᱱᱠᱟ ᱠᱚ ᱴᱚᱨᱪᱚᱨ ᱠᱮᱫᱮᱭᱟ, ᱩᱱᱤ ᱛᱟᱭᱚᱢ ᱵᱤᱪᱟᱹᱨᱮ ᱦᱚᱦᱚ ᱠᱮᱜᱼᱟ᱾ ᱦᱚᱸ᱾ ᱵᱤᱪᱟᱹᱨᱮ ᱦᱚᱦᱚ ᱠᱮᱫ ᱠᱷᱟᱱ ᱱᱩᱠᱩ ᱢᱚᱨ ᱡᱚᱝᱜᱚᱞᱯᱩᱨ ᱟᱹᱛᱩ ᱨᱮᱱ ᱦᱚᱲ ᱥᱩᱨ ᱜᱮ ᱵᱟᱠᱚ ᱥᱩᱨ ᱞᱮᱱᱟ᱾ ᱢᱤᱫ ᱫᱷᱟᱣ, ᱵᱟᱨ ᱫᱷᱟᱣ, ᱯᱮ ᱫᱷᱟᱣ, ᱯᱩᱱ ᱫᱷᱟᱣ, ᱢᱚᱬᱮ ᱫᱷᱟᱣ ᱵᱤᱪᱟᱹᱨ ᱨᱮᱜᱮ ᱵᱟᱠᱚ ᱥᱩᱨ ᱞᱮᱱᱟ᱾ ᱟᱪᱪᱷᱟ᱾ ᱵᱟᱠᱚ ᱥᱩᱨ ᱞᱮᱱᱠᱷᱟᱱ ᱫᱚ ᱡᱟᱦᱟᱸ ᱜᱮ ᱚᱸᱰᱮ ᱫᱮᱥᱩᱣᱟᱹ, ᱢᱟᱱᱮ ᱟᱹᱛᱩ ᱥᱩᱯᱩᱨ ᱥᱩᱯᱩᱨ ᱢᱟᱹᱡᱷᱤ ᱢᱟᱯᱟᱹᱡᱷᱤ ᱠᱚᱠᱚ ᱡᱟᱣᱨᱟ ᱞᱮᱱᱟ, ᱩᱱᱠᱩ ᱠᱚ ᱢᱮᱱ ᱠᱮᱜᱼᱟ ᱫᱚ ᱟᱠᱚ ᱴᱚᱞᱟ ᱨᱮ ᱥᱮᱱ ᱠᱟᱛᱮ ᱟᱵᱚ ᱢᱤᱫᱴᱟᱝ ᱥᱟᱨᱡᱚᱢ ᱰᱷᱟᱹᱨᱣᱟᱹᱜ ᱵᱚ ᱵᱤᱫ ᱟᱠᱚᱣᱟ, ᱱᱤᱢ ᱰᱷᱟᱹᱨᱣᱟᱹᱜ ᱫᱚ ᱵᱟᱝᱜᱮ᱾ ᱥᱟᱨᱡᱚᱢ ᱰᱷᱟᱹᱨᱣᱟᱹᱜ ᱵᱤᱫ ᱠᱟᱛᱮ ᱢᱤᱫᱴᱟᱝ ᱥᱚᱱᱫᱮᱥ ᱵᱚ ᱮᱢᱟ ᱠᱚᱣᱟ, ᱥᱮ ᱢᱤᱫᱴᱟᱝ ᱵᱟᱨᱛᱟ ᱵᱚ ᱮᱢᱟ ᱠᱚᱣᱟ, ᱫᱚ ᱟᱯᱮ ᱫᱚᱨᱵᱟᱨ ᱨᱮ ᱦᱮᱡ ᱠᱟᱛᱮ ᱥᱟᱢᱤᱞᱚᱜ ᱯᱮ, ᱤᱱᱟᱹ ᱵᱟᱝ ᱥᱟᱢᱤᱞᱚᱜ ᱵᱷᱳᱨ ᱫᱚ ᱟᱯᱮ ᱫᱚ ᱟᱞᱟᱜᱽ ᱨᱮᱜᱮ ᱱᱚᱝᱠᱟ ᱛᱟᱦᱮᱸ ᱦᱟᱛᱟᱲᱚᱜ ᱯᱮ᱾ ᱢᱟᱱᱮ ᱱᱚᱣᱟ, ᱢᱟᱱᱮ ᱯᱚᱲᱚᱥᱤ ᱟᱹᱛᱩ ᱠᱷᱚᱱ ᱫᱚ, ᱯᱩᱲᱥᱤ ᱮᱨᱤᱭᱟ ᱠᱷᱚᱱ ᱫᱚ ᱱᱚᱝᱠᱟ ᱢᱤᱫᱴᱟᱝ ᱥᱟᱨᱡᱚᱢ ᱰᱟᱹᱨ ᱵᱤᱫ ᱞᱟᱹᱜᱤᱫ ᱪᱟᱞᱟᱣ ᱞᱮᱱᱟ ᱠᱚ᱾ ᱚᱱᱟ ᱡᱮ ᱪᱟᱞᱟᱣ ᱞᱮᱱᱟ ᱠᱚ ᱥᱟᱨᱡᱚᱢ ᱰᱟᱹᱨ ᱵᱤᱫ ᱞᱟᱹᱜᱤᱫ, ᱚᱱᱟ ᱥᱩᱨ ᱥᱩᱯᱩᱨ ᱨᱮᱱ ᱢᱟᱹᱡᱷᱤ ᱢᱟᱯᱟᱹᱡᱷᱤ ᱠᱚ, ᱩᱱᱠᱩ ᱠᱚ ᱚᱱᱠᱟ ᱠᱚ ᱴᱚᱨᱪᱚᱨ ᱦᱚᱪᱚ ᱟᱠᱟᱱᱟ, ᱚᱱᱠᱟ ᱠᱚ ᱴᱚᱨᱪᱚᱨ ᱦᱚᱪᱚ ᱟᱠᱟᱱᱟ, ᱛᱚ ᱚᱱᱟ ᱞᱟᱡᱟᱣ ᱯᱟᱲᱟ ᱨᱮᱱᱟᱜ ᱠᱟᱛᱷᱟ ᱠᱟᱱᱟ᱾ ᱢᱟᱱᱮ ᱚᱱᱠᱟ ᱛᱚᱞ ᱠᱟᱛᱮ ᱠᱚ ᱫᱚᱦᱚ ᱠᱮᱫ ᱠᱚᱣᱟ, ᱢᱟᱱᱮ ᱦᱟᱲᱟᱢ ᱦᱟᱲᱟᱢ ᱢᱟᱹᱡᱷᱤ ᱢᱟᱯᱟᱹᱡᱷᱤ ᱠᱚ, ᱩᱱᱠᱩ ᱠᱚ ᱚᱱᱟ ᱢᱟᱱᱮ ᱵᱟᱦᱨᱮ ᱥᱮᱫ ᱦᱚᱸ ᱵᱟᱠᱚ ᱪᱟᱞᱟᱣ ᱦᱚᱪᱚᱣᱟᱫ ᱠᱚᱣᱟ, ᱨᱟᱪᱟ ᱡᱚᱝ ᱦᱚᱸ ᱵᱟᱠᱚ ᱪᱟᱞᱟᱣ ᱦᱚᱪᱚᱣᱟᱫ ᱠᱚᱣᱟ᱾ ᱠᱩᱲᱤ ᱠᱚᱠᱚ ᱢᱮᱛᱟᱫ ᱠᱚᱣᱟ, "ᱡᱩᱫᱤ ᱫᱟᱜ ᱛᱮᱛᱟᱝ ᱮᱫ ᱯᱮᱭᱟ ᱮᱱᱠᱷᱟᱱ ᱞᱮ ᱫᱟᱜ ᱟᱯᱮᱭᱟ", ᱱᱚᱝᱠᱟᱱ ᱠᱟᱛᱷᱟ ᱠᱚ ᱢᱮᱛᱟ ᱟᱠᱟᱫ ᱠᱚᱣᱟ᱾ ᱩᱱᱠᱩ ᱚᱱᱟ ᱚᱯᱚᱢᱟᱱ ᱱᱤᱛᱚᱜ ᱵᱷᱳᱨ ᱵᱟᱠᱚ ᱦᱤᱲᱤᱧ ᱟᱠᱟᱫᱼᱟ, ᱪᱮ ᱚᱱᱟ ᱫᱚ ᱟᱨ ᱡᱤᱵᱚᱱ ᱨᱮ ᱵᱟᱠᱚ ᱦᱤᱲᱤᱧ ᱫᱟᱲᱮᱭᱟᱜᱼᱟ᱾ ᱚᱱᱟ ᱥᱩᱨ ᱥᱩᱯᱩᱨ ᱨᱮᱱ ᱢᱟᱹᱡᱷᱤ ᱵᱟᱵᱟ ᱠᱚ ᱡᱟᱦᱟᱸ ᱛᱤᱱᱟᱹᱜ ᱢᱮᱱᱟᱜ ᱠᱚᱣᱟ, ᱚᱱᱟ ᱫᱚ ᱵᱟᱠᱚ ᱦᱤᱲᱤᱧ ᱫᱟᱲᱮᱭᱟᱜᱼᱟ᱾ ᱛᱚ ᱚᱱᱟ ᱤᱫᱤ ᱠᱟᱛᱮᱫ ᱩᱱᱠᱩ ᱫᱚ ᱛᱟᱭᱚᱢ ᱫᱚ ᱚᱱᱠᱟ ᱠᱚ ᱦᱚᱭᱨᱟᱱ ᱠᱮᱫ ᱠᱚ ᱠᱷᱟᱱ ᱩᱱᱠᱩ ᱫᱚᱠᱚ ᱵᱟᱨᱚᱱ ᱠᱟᱫ ᱠᱚᱣᱟ᱾ ᱵᱟᱨᱚᱱ ᱠᱟᱫ ᱠᱚ ᱠᱷᱟᱱ ᱫᱚ ᱥᱟᱞᱠᱷᱟᱱ ᱢᱩᱨᱢᱩᱭ ᱧᱮᱞ ᱠᱮᱫ ᱠᱚᱣᱟ, ᱟᱫᱚ ᱦᱚᱸ ᱚᱸᱰᱮ ᱠᱚ ᱵᱟᱨᱚᱱ ᱠᱮᱫ ᱠᱚᱣᱟ, ᱱᱩᱠᱩ ᱫᱚ ᱤᱧᱤᱡ ᱜᱨᱩᱯ ᱠᱟᱱᱟ ᱠᱚ ᱢᱮᱱᱛᱮ᱾ ᱛᱟᱭᱚᱢ ᱚᱸᱰᱮ ᱟᱡᱟᱜ ᱢᱟᱱᱮ ᱡᱳᱜᱟᱡᱳᱜᱽ ᱠᱟᱛᱮ ᱩᱱᱠᱩ ᱥᱟᱞᱟᱜ ᱨᱚᱯᱚᱲ ᱜᱟᱯᱟᱞᱢᱟᱨᱟᱣ ᱠᱟᱛᱮ ᱟᱡ ᱚᱸᱰᱮ ᱥᱮᱱ ᱠᱟᱛᱮ ᱩᱱᱠᱩ ᱥᱟᱞᱟᱜ ᱮ ᱢᱟᱱᱮ ᱥᱚᱵᱷᱟ ᱥᱚᱢᱤᱛᱤ ᱞᱟᱹᱜᱤᱫ ᱮ ᱪᱮᱥᱴᱟᱭᱟ᱾ ᱮᱱᱠᱷᱟᱱ ᱫᱚ ᱚᱱᱟ ᱦᱚᱨᱛᱮ ᱪᱟᱞᱟᱜ ᱠᱟᱱᱟ, ᱪᱟᱯᱟᱰᱤ ᱟᱹᱛᱩ ᱨᱮᱱ ᱠᱚ ᱮᱥᱮᱫ ᱠᱮᱫᱮᱭᱟ᱾ ᱵᱮᱥ ᱮᱱᱟ ᱫᱚ ᱥᱟᱞᱠᱷᱟᱱ ᱢᱩᱨᱢᱩ ᱫᱟᱞ ᱵᱟᱠᱚ ᱫᱟᱞ ᱞᱮᱫᱮᱭᱟ ᱪᱮ ᱢᱟᱜ ᱵᱟᱠᱚ ᱢᱟᱜ ᱞᱮᱫᱮᱭᱟ᱾ ᱢᱤᱫᱴᱟᱝ ᱥᱚᱱᱫᱮᱥ ᱠᱚ ᱮᱢᱟᱫᱮᱭᱟ ᱫᱚ ᱟᱢ ᱱᱚᱣᱟ ᱨᱮᱫᱚ ᱟᱞᱚᱢ ᱵᱚᱞᱚᱜᱼᱟ, ᱱᱚᱣᱟ ᱫᱚ ᱟᱞᱮ ᱟᱹᱨᱤᱪᱟᱹᱞᱤ ᱨᱮᱱᱟᱜ ᱢᱟᱢᱞᱟ ᱠᱟᱱᱟ, ᱟᱞᱮ ᱥᱚᱢᱟᱡᱽ ᱨᱮᱱᱟᱜ ᱥᱩᱥᱟᱥᱚᱱ ᱵᱮᱵᱚᱥᱛᱷᱟ ᱨᱮᱱᱟᱜ ᱢᱟᱢᱞᱟ ᱠᱟᱱᱟ, ᱟᱞᱚᱢ ᱵᱚᱞᱚᱜᱼᱟ ᱢᱮᱱᱛᱮ ᱢᱤᱫᱴᱟᱝ ᱥᱚᱱᱫᱮᱥ ᱠᱚ ᱮᱢᱟᱫᱮᱭᱟ᱾ ᱮᱱ ᱨᱮᱦᱚᱸ ᱡᱩᱫᱤ ᱵᱟᱭ ᱵᱩᱡᱷᱟᱹᱜ ᱠᱟᱱᱟ, ᱮᱱᱠᱷᱟᱱ ᱫᱚ ᱪᱮᱫ ᱠᱚ ᱪᱤᱠᱟᱹᱭᱟ ᱱᱟᱦᱟᱜ, ᱚᱱᱟ ᱫᱚ ᱟᱡ ᱮ ᱵᱟᱲᱟᱭᱟ᱾ ᱟᱨ ᱢᱤᱫᱴᱟᱝ ᱠᱟᱛᱷᱟ, ᱚᱸᱰᱮ ᱨᱮᱱ ᱡᱟᱦᱟᱸᱭ SDPO ᱢᱮᱱᱟᱜ ᱟᱠᱟᱫᱮᱭᱟ, 2 ᱥᱮᱨᱢᱟ ᱢᱟᱲᱟᱝ ᱨᱮᱱᱟᱜ ᱜᱷᱚᱴᱚᱱᱟ ᱠᱟᱱᱟ, ᱡᱮᱦᱮᱛᱩ SDPO ᱡᱟᱦᱟᱸᱭ ᱢᱮᱱᱟᱜ ᱟᱠᱟᱫᱮᱭᱟ ᱚᱸᱰᱮ ᱨᱮᱱ, ᱩᱱᱤ 2 ᱥᱮᱨᱢᱟ ᱢᱟᱲᱟᱝ ᱨᱮ ᱛᱚᱫᱚᱱᱛ ᱠᱟᱛᱮ ᱦᱟᱭ ᱠᱚᱢᱤᱥᱚᱱ ᱠᱚ ᱢᱤᱫᱴᱟᱝ, ᱦᱤᱭᱩᱢᱟᱱ ᱨᱟᱭᱤᱴ ᱠᱚᱢᱤᱥᱚᱱ ᱠᱚ ᱢᱤᱫᱴᱟᱝ ᱨᱤᱯᱳᱨᱴ ᱮ ᱮᱢᱟ ᱟᱠᱟᱫ ᱛᱟᱭᱟ᱾ ᱛᱚ ᱱᱚᱣᱟ ᱫᱚ ᱟᱠᱚᱣᱟᱜ ᱟᱹᱨᱤᱪᱟᱹᱞᱤ ᱨᱮᱱᱟᱜ ᱢᱟᱢᱞᱟ ᱠᱟᱱᱟ, ᱱᱚᱣᱟ ᱫᱚ ᱟᱠᱚᱣᱟᱜ ᱢᱟᱱᱮ ᱟᱠᱚᱣᱟᱜ ᱥᱩᱥᱟᱥᱚᱱ ᱵᱮᱵᱚᱥᱛᱷᱟ ᱨᱮᱱᱟᱜ ᱢᱟᱢᱞᱟ ᱠᱟᱱᱟ, ᱟᱠᱚᱣᱟᱜ ᱯᱚᱨᱚᱢᱯᱚᱨᱟ ᱨᱮᱱᱟᱜ ᱢᱟᱢᱞᱟ ᱠᱟᱱᱟ᱾ ᱱᱚᱣᱟ ᱨᱮᱫᱚ ᱟᱵᱚᱣᱟᱜ ᱪᱮᱫ ᱦᱚᱸ ᱤᱭᱟᱹ ᱫᱚ ᱵᱟᱹᱱᱩᱜᱼᱟ ᱢᱮᱱᱛᱮ᱾ ᱢᱮᱱᱠᱷᱟᱱ ᱩᱱᱤ ᱦᱚᱸ ᱥᱟᱞᱠᱷᱟᱱ ᱢᱩᱨᱢᱩᱭ ᱫᱚᱥ ᱠᱮᱫᱮᱭᱟ, ᱩᱱᱤ ᱦᱚᱸᱭ ᱢᱤᱫᱴᱟᱝ ᱢᱟᱱᱮ ᱱᱚᱠᱥᱚᱞ ᱥᱚᱢᱚᱨᱛᱷᱚᱱᱤ ᱠᱟᱱᱟ, ᱪᱮ ᱱᱩᱭ ᱢᱤᱫᱴᱟᱝ ᱵᱷᱩᱞ ᱨᱤᱯᱳᱨᱴ ᱮᱢᱟᱫ ᱠᱚᱣᱟ᱾ ᱩᱱᱤ SDPO ᱦᱚᱸᱭ ᱫᱚᱥ ᱠᱮᱫᱮᱭᱟ ᱥᱟᱞᱠᱷᱟᱱ ᱢᱩᱨᱢᱩ᱾ ᱟᱨᱮ ᱢᱮᱛᱟᱫ, ᱟᱨ ᱡᱮᱦᱮᱛᱩ ᱟᱡ ᱠᱚ ᱵᱤᱨᱳᱫ ᱠᱮᱫᱮᱭᱟ, ᱮᱱᱠᱷᱟᱱ ᱟᱨᱮ ᱢᱮᱱ ᱠᱮᱭᱟ, ᱟᱨ ᱢᱤᱫᱴᱟᱝ ᱠᱟᱛᱷᱟ, ᱤᱢᱯᱚᱨᱴᱮᱱᱴ ᱠᱟᱛᱷᱟᱭ ᱢᱮᱱ ᱠᱮᱭᱟ, ᱫᱚ ᱱᱩᱠᱩ ᱫᱚ ᱴᱚᱞᱟ ᱨᱮ ᱛᱟᱦᱮᱱ ᱱᱚᱠᱥᱚᱞᱤ ᱠᱟᱱᱟ ᱠᱚ᱾ ᱴᱚᱞᱟ ᱡᱟᱠ ᱨᱮᱱ ᱢᱟᱹᱡᱷᱤ ᱢᱟᱯᱟᱹᱡᱷᱤ ᱠᱚ ᱟᱢ ᱱᱚᱠᱥᱚᱞᱮᱢ ᱫᱚᱥ ᱠᱮᱫ ᱠᱚᱣᱟ᱾ ᱢᱟᱲᱟᱝ ᱢᱟ ᱵᱩᱞ ᱢᱟᱛᱟᱞᱮᱢ ᱫᱚᱥ ᱠᱮᱫ ᱠᱚᱣᱟ, ᱢᱟᱱᱮ ᱚᱞ ᱠᱷᱚᱜᱟᱢ ᱫᱚᱥ ᱠᱮᱫ ᱠᱚᱣᱟ, ᱪᱮᱫ ᱦᱚᱸ ᱵᱟᱠᱚ ᱵᱟᱲᱟᱭᱟ, ᱰᱚᱠᱟᱭᱮᱛ ᱠᱟᱱᱟ ᱠᱚ ᱢᱮᱱ ᱠᱮᱭᱟ᱾ ᱤᱱᱟᱹ ᱛᱟᱭᱚᱢ ᱱᱤᱛᱚᱜ ᱱᱚᱠᱥᱚᱞᱤ ᱫᱚᱥ ᱠᱮᱫ ᱠᱚᱣᱟ᱾ ᱥᱟᱞᱠᱷᱟᱱ ᱢᱩᱨᱢᱩ ᱱᱚᱠᱥᱚᱞᱤ ᱫᱚᱥ ᱠᱮᱫ ᱠᱚᱣᱟ᱾ ᱠᱮᱵᱚᱞ ᱩᱱᱠᱩ ᱮᱠᱞᱟ ᱫᱚ ᱵᱟᱝᱜᱮ, ᱟᱠᱚ ᱞᱮᱠᱟᱱ ᱢᱟᱹᱡᱷᱤ ᱢᱟᱯᱟᱹᱡᱷᱤ ᱮᱴᱟᱜ ᱴᱚᱞᱟ ᱠᱚᱨᱮ ᱦᱚᱸ ᱪᱮ ᱟᱵᱚ ᱱᱚᱣᱟ ᱮᱨᱤᱭᱟ ᱠᱚᱨᱮ ᱦᱚᱸ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱡᱮᱛᱮ ᱟᱭᱟᱜ ᱱᱚᱡᱚᱨ ᱛᱮᱫᱚ ᱱᱚᱠᱥᱚᱞᱤ ᱠᱟᱱᱟ ᱠᱚ᱾ ᱥᱟᱞᱠᱷᱟᱱ ᱢᱩᱨᱢᱩᱣᱟᱜ ᱱᱚᱡᱚᱨ ᱛᱮᱫᱚ ᱱᱚᱠᱥᱚᱞᱤ ᱠᱟᱱᱟ ᱠᱚ᱾ ᱟᱡ ᱡᱩᱫᱤ, ᱟᱨ ᱧᱮᱞ ᱵᱤᱱ, ᱱᱚᱣᱟ ᱡᱮ ᱱᱚᱠᱥᱚᱞᱤ ᱠᱟᱛᱷᱟ ᱚᱠᱚᱭᱟᱜ ᱠᱟᱱᱟ? ᱱᱚᱠᱥᱚᱞᱤ ᱵᱷᱟᱥᱟ ᱡᱮ ᱢᱮᱛᱟ ᱠᱚ ᱠᱟᱱᱟᱭ, ᱡᱟᱦᱟᱸᱭ ᱜᱮᱠᱚ ᱵᱤᱨᱳᱫᱷᱮ ᱠᱟᱱᱟ, ᱱᱚᱠᱥᱚᱞᱤ ᱵᱷᱟᱥᱟ ᱚᱠᱚᱭᱟᱜ ᱠᱟᱱᱟ? ᱱᱚᱣᱟ ᱡᱮ ᱱᱚᱠᱥᱚᱞᱤ ᱵᱷᱟᱥᱟ ᱫᱚ BJPᱭᱟᱜ ᱠᱟᱱᱟ᱾ BJP ᱡᱟᱦᱟᱸᱭ ᱜᱮ ᱟᱡᱟᱜ ᱠᱷᱤᱞᱟᱯ ᱨᱮ ᱢᱮᱱᱢᱟ, ᱟᱹᱫᱤᱵᱟᱹᱥᱤ ᱦᱚᱲᱮ ᱦᱩᱭ ᱠᱚᱜ ᱢᱟ, ᱮᱱᱠᱷᱟᱱ ᱩᱱᱤ ᱫᱚ ᱱᱚᱠᱥᱚᱞᱤ ᱢᱮᱱᱛᱮ ᱟᱠᱷᱭᱟᱭ ᱮᱢᱟᱭ ᱠᱟᱱᱟ ᱟᱨᱮ ᱟᱨᱮᱥᱴ ᱮ ᱠᱟᱱᱟ ᱵᱤᱵᱷᱤᱱᱱᱚ ᱠᱮᱥ ᱞᱟᱜᱟᱣ ᱠᱟᱛᱮ, ᱡᱟᱦᱟᱸ ᱤᱫᱤ ᱠᱟᱛᱮ ᱩᱱᱤ ᱡᱮᱞ ᱨᱮ 2-3 ᱥᱮᱨᱢᱟᱭ ᱛᱟᱦᱮᱱ ᱠᱟᱱᱟ᱾ ᱚᱱᱟ ᱯᱚᱞᱤᱥᱤ ᱜᱮ, ᱚᱱᱟᱜᱮ ᱥᱟᱞᱠᱷᱟᱱ ᱢᱩᱨᱢᱩᱭ ᱪᱮᱫ ᱟᱠᱟᱱᱟ, ᱵᱩᱡᱷᱟᱹᱣ, ᱡᱮᱦᱮᱛᱩ ᱟᱠᱚᱨᱮᱱ ᱮᱡᱮᱱᱴ ᱠᱟᱱᱟᱭ, ᱚᱱᱟᱜᱮ ᱪᱮᱫ ᱟᱠᱟᱱᱟ᱾ ᱟᱫᱚ ᱡᱟᱦᱟᱸᱭ ᱜᱮ ᱟᱡ ᱠᱚ ᱵᱤᱨᱳᱫᱷ ᱮᱢᱟ, ᱩᱱᱠᱩ ᱜᱮ ᱱᱚᱠᱥᱚᱞᱤ ᱢᱮᱛᱟ ᱠᱚᱣᱟᱭ᱾ ᱩᱱᱠᱩ ᱥᱟᱢᱩᱦᱤᱠ ᱵᱷᱟᱵᱮ ᱨᱮ ᱴᱚᱞᱟ ᱨᱮᱱ ᱦᱚᱲ ᱠᱚ ᱵᱤᱨᱳᱫᱷ ᱠᱮᱫᱮᱭᱟ, ᱩᱱᱠᱩᱭ ᱢᱮᱛᱟᱫ ᱠᱚᱣᱟ ᱱᱚᱠᱥᱚᱞᱤ᱾ ᱟᱨᱦᱚᱸ ᱡᱟᱦᱟᱸ ᱨᱮᱠᱚ ᱵᱤᱨᱳᱫᱷᱮᱭᱟ, ᱩᱱᱠᱩᱭ ᱢᱮᱛᱟ ᱠᱚᱣᱟ ᱱᱚᱠᱥᱚᱞᱤ᱾ ᱡᱮᱛᱮ ᱜᱮ ᱱᱚᱠᱥᱚᱞᱤ ᱠᱮᱫ ᱠᱚᱣᱟ, ᱡᱮᱛᱮ ᱜᱮ ᱰᱚᱠᱟᱭᱮᱛ ᱠᱮᱫ ᱠᱚᱣᱟ, ᱡᱮᱛᱮ ᱜᱮ ᱢᱟᱛᱟᱞ ᱠᱮᱫ ᱠᱚᱣᱟ, ᱡᱮᱛᱮ ᱜᱮ ᱠᱩᱢᱵᱽᱲᱩ ᱠᱮᱫ ᱠᱚᱣᱟ᱾ ᱥᱟᱞᱠᱷᱟᱱᱟᱜ ᱪᱚᱨᱤᱛᱨᱚ ᱦᱚᱲ ᱠᱚ ᱵᱟᱲᱟᱭ ᱧᱟᱢ ᱠᱮᱜᱼᱟ ᱵᱟᱹᱭ ᱵᱟᱹᱭ ᱛᱮ, ᱵᱟᱹᱭ ᱵᱟᱹᱭ ᱛᱮᱠᱚ ᱵᱟᱲᱟᱭ ᱧᱟᱢ ᱠᱮᱜᱼᱟ᱾ ᱟᱨ ᱵᱟᱲᱟᱭ ᱧᱟᱢ ᱠᱟᱛᱮ ᱱᱤᱛᱚᱜ ᱫᱚ ᱦᱚᱲ ᱠᱚ ᱪᱤᱨᱜᱟᱹᱞ, ᱢᱟᱱᱮ ᱪᱤᱨᱜᱟᱹᱞ ᱮᱱᱟ᱾ ᱥᱟᱞᱠᱷᱟᱱ ᱢᱩᱨᱢᱩ ᱚᱠᱟ ᱞᱮᱠᱟ ᱵᱷᱤᱛᱤᱨ ᱵᱷᱤᱛᱤᱨ ᱛᱮ ᱟᱵᱚᱣᱟᱜ ᱥᱟᱶᱛᱟᱭ ᱠᱷᱚᱲᱚᱭᱮᱜᱼᱟ, ᱚᱠᱟ ᱞᱮᱠᱟ ᱵᱷᱤᱛᱤᱨ ᱵᱷᱤᱛᱤᱨ ᱛᱮ ᱟᱵᱚᱣᱟᱜ ᱥᱟᱶᱛᱟᱭ ᱡᱚᱢ ᱪᱟᱵᱟᱭᱮᱜᱼᱟ, ᱠᱷᱟᱹᱞᱤ ᱠᱷᱩᱲᱚ ᱛᱮᱫ ᱜᱮ ᱩᱫᱩᱜᱮᱜᱼᱟ, ᱥᱟᱢᱱᱟ ᱛᱮᱫ ᱜᱮ ᱩᱫᱩᱜᱮᱜᱼᱟ, ᱠᱤᱱᱛᱩ ᱵᱷᱤᱛᱤᱨ ᱵᱷᱤᱛᱤᱨ ᱛᱮᱫᱚᱭ ᱡᱚᱢ ᱪᱟᱵᱟᱭᱮᱜᱼᱟ᱾ ᱱᱚᱣᱟ ᱫᱚ ᱦᱚᱲ ᱠᱚ ᱵᱩᱡᱷᱟᱹᱣ ᱧᱟᱢ ᱠᱮᱫᱟ᱾ ᱟᱨ ᱚᱱᱟ ᱛᱮᱜᱮ ᱟᱹᱞᱤᱧ ᱚᱱᱟ ᱢᱟᱲᱟᱝ ᱨᱮ ᱵᱩᱡᱷᱟᱹᱣ ᱠᱟᱛᱮᱫ ᱜᱮ, 2 ᱥᱮᱨᱢᱟ ᱜᱟᱱ ᱢᱟᱲᱟᱝ ᱨᱮ ᱟᱹᱞᱤᱧ ᱵᱩᱡᱷᱟᱹᱣ ᱠᱟᱛᱮᱫ ᱜᱮ ᱩᱱᱤ ᱫᱚ ᱥᱟᱶᱛᱟ ᱜᱟᱱᱰᱟᱨ ᱢᱮᱱᱛᱮ ᱞᱤᱧ ᱪᱷᱟᱹᱴᱭᱟᱹᱨ ᱞᱮᱫᱮᱭᱟ, ᱵᱷᱟᱜᱽᱣᱟᱱ ᱜᱚᱢᱠᱮ᱾ ᱟᱪᱪᱷᱟ, ᱟᱪᱪᱷᱟ᱾ ᱟᱫᱚ ᱱᱤᱛᱚᱜ ᱢᱟ ᱱᱚᱜᱼᱚ ᱱᱚᱝᱠᱟ ᱥᱳᱥᱟᱞ ᱱᱚᱠᱥᱚᱞ ᱠᱚ ᱫᱚᱥᱮᱫ ᱵᱚᱱᱟ, ᱡᱟᱦᱟᱸ ᱛᱤᱱᱟᱹᱜ ᱟᱵᱚ ᱥᱟᱶᱛᱟ ᱨᱮᱱᱟᱜ ᱥᱟᱯᱟᱵ, ᱟᱵᱚᱣᱟᱜ ᱚᱲᱟᱜ ᱨᱮ ᱡᱟᱦᱟᱸ ᱛᱤᱱᱟᱹᱜ ᱵᱚ ᱫᱚᱦᱚ ᱠᱟᱜ ᱠᱟᱱᱟ, ᱟᱜᱼᱥᱟᱨ, ᱠᱟᱹᱯᱤ, ᱵᱩᱲᱤᱭᱟᱹ ᱮᱢᱟᱱ ᱛᱮᱢᱟᱱᱟᱜ ᱟᱵᱚᱣᱟᱜ ᱡᱟᱦᱟᱸ ᱢᱮᱱᱟᱜ ᱟᱠᱟᱫ, ᱮᱱᱠᱷᱟᱱ ᱱᱤᱛᱚᱜ ᱟᱵᱚ ᱚᱲᱟᱜ ᱨᱮ ᱟᱨ ᱵᱟᱝᱠᱤ ᱥᱟᱛᱮ ᱨᱮ ᱨᱮᱵᱮᱫ ᱠᱚᱦᱚᱸ ᱟᱹᱰᱤ ᱵᱚᱛᱚᱨ ᱡᱚᱝ ᱠᱟᱛᱷᱟ ᱠᱟᱱᱟ᱾ ᱱᱤᱛᱚᱜ ᱢᱟ ᱡᱩᱫᱤ ᱟᱵᱚ ᱚᱲᱟᱜ ᱠᱚᱨᱮ ᱠᱚ ᱧᱮᱞᱟ, ᱵᱟᱝ ᱱᱩᱠᱩ ᱫᱚ ᱥᱳᱥᱟᱞ ᱱᱚᱠᱥᱚᱞ ᱠᱟᱱᱟ ᱠᱚ ᱢᱮᱱᱛᱮ ᱠᱚ ᱢᱮᱱ ᱫᱟᱲᱮᱭᱟᱵᱚᱱᱟ᱾ ᱵᱟᱝ, ᱦᱳᱭ᱾ ᱱᱤᱛᱚᱜ ᱡᱮᱦᱮᱛᱩ ᱵᱟᱝ, ᱟᱠᱚ ᱡᱩᱫᱤ ᱟᱵᱚ ᱱᱚᱠᱥᱚᱞ ᱨᱮᱱᱟᱜ ᱟᱠᱷᱭᱟ ᱠᱚ ᱮᱢᱟ ᱵᱚᱱ ᱠᱟᱱᱟ, ᱮᱢᱟ ᱵᱚᱱ ᱢᱟᱠᱚ᱾ ᱡᱟᱦᱟᱸ ᱛᱤᱨᱮ ᱵᱨᱤᱴᱤᱥ ᱮ ᱛᱟᱦᱮᱸ ᱠᱟᱱᱟ, ᱤᱱ ᱜᱷᱟᱹᱲᱤᱡ ᱦᱚᱸ ᱛᱤᱞᱠᱟᱹ ᱢᱟᱹᱡᱷᱤ ᱱᱩᱭ ᱫᱚ ᱢᱤᱫᱴᱟᱝ ᱢᱟᱱᱮ ᱱᱚᱠᱥᱚᱞᱤ ᱞᱮᱠᱟᱜᱮᱭ ᱵᱮᱣᱦᱟᱨ ᱞᱮᱫᱮᱭᱟ᱾ ᱟᱪᱪᱷᱟ᱾ ᱥᱤᱫᱷᱩ ᱠᱟᱹᱱᱦᱩ ᱛᱟᱠᱚ ᱦᱚᱸ ᱢᱤᱫᱴᱟᱝ ᱱᱚᱠᱥᱚᱞᱤ ᱞᱮᱠᱟᱜᱮ ᱵᱮᱣᱦᱟᱨ ᱞᱮᱫ ᱠᱚᱣᱟ᱾ ᱱᱩᱠᱩ ᱫᱚ ᱢᱤᱫᱴᱟᱝ ᱠᱨᱟᱱᱛᱤᱠᱟᱨᱤ ᱠᱚ ᱛᱟᱦᱮᱸ ᱠᱟᱱᱟ᱾ ᱦᱮᱸ ᱪᱮ, ᱯᱷᱟᱭᱴᱚᱨ ᱠᱚ ᱛᱟᱦᱮᱸ ᱠᱟᱱᱟ, ᱟᱠᱚᱣᱟᱜ ᱥᱚᱢᱟᱡᱽ ᱞᱟᱹᱜᱤᱫ ᱠᱚ ᱞᱟᱹᱲᱦᱟᱹᱭ ᱠᱟᱱ ᱛᱟᱦᱮᱸᱫ᱾ ᱱᱩᱠᱩ ᱢᱟᱱᱮ ᱱᱚᱠᱥᱚᱞᱤ ᱞᱮᱠᱟ ᱠᱚ ᱵᱮᱵᱚᱦᱟᱨ ᱠᱮᱫ ᱠᱚᱣᱟ ᱟᱨ ᱡᱮᱞ ᱨᱮ ᱥᱟᱢᱵᱟᱣ ᱞᱮᱫ ᱠᱚᱛᱮ ᱠᱚ ᱤᱭᱟᱹ ᱠᱮᱫ ᱠᱚᱣᱟ᱾ ᱱᱤᱛᱚᱜ ᱦᱚᱸ ᱡᱩᱫᱤ ᱡᱟᱦᱟᱸᱭ ᱟᱡᱟᱜ ᱥᱚᱢᱟᱡᱽ ᱞᱟᱹᱜᱤᱫ ᱪᱮ ᱟᱡᱟᱜ ᱠᱚᱢᱤᱭᱩᱱᱤᱴᱤ ᱞᱟᱹᱜᱤᱫ ᱮ ᱨᱚᱲᱟ, ᱮᱱᱠᱷᱟᱱ ᱩᱱᱤ ᱫᱚ ᱱᱚᱠᱥᱚᱞᱤ ᱠᱚ ᱫᱳᱥᱮᱭᱟ᱾ ᱡᱩᱫᱤ ᱟᱯᱮ ᱱᱚᱠᱥᱚᱞᱤ ᱯᱮ ᱫᱳᱥᱮᱫ ᱞᱮᱭᱟ, ᱮᱱᱠᱷᱟᱱ ᱫᱚ ᱦᱚᱸ ᱟᱞᱮ ᱱᱚᱠᱥᱚᱞᱤ ᱠᱟᱱᱟᱞᱮ, ᱚᱱᱟ ᱨᱮᱫᱚ ᱪᱮᱫ ᱦᱚᱸ ᱟᱯᱚᱛᱛᱤ ᱵᱟᱝ ᱠᱟᱱᱟ᱾ ᱟᱨ ᱟᱯᱮ ᱥᱟᱞᱟᱜ ᱞᱮ ᱞᱟᱹᱲᱦᱟᱹᱭ ᱜᱮᱭᱟ, ᱡᱟᱦᱟᱸ ᱛᱤᱱᱟᱹᱜ ᱵᱷᱳᱨ ᱟᱯᱮ ᱴᱷᱮᱱ ᱠᱷᱚᱱ ᱢᱩᱠᱛᱤ ᱵᱟᱞᱮ ᱧᱟᱢ ᱟᱠᱟᱫ᱾ ᱱᱚᱣᱟ ᱫᱚ ᱴᱷᱟᱹᱣᱠᱟᱹ ᱜᱮᱭᱟ᱾ ᱟᱠᱚ ᱡᱩᱫᱤ ᱠᱚ ᱫᱳᱥᱮᱫ ᱵᱚᱱᱟ, ᱮᱱᱠᱷᱟᱱ ᱫᱚᱠᱚ ᱫᱳᱥ ᱵᱚᱱ ᱢᱟ, ᱟᱞᱮ ᱱᱚᱠᱥᱚᱞᱤ ᱠᱟᱱᱟᱞᱮ, ᱟᱞᱮ ᱦᱚᱸᱞᱮ ᱜᱨᱚᱦᱚᱬᱮᱜᱼᱟ, ᱦᱚᱸ ᱟᱞᱮ ᱱᱚᱠᱥᱚᱞᱤ ᱠᱟᱱᱟᱞᱮ᱾ ᱡᱩᱫᱤ ᱟᱞᱮ ᱱᱚᱣᱟ ᱟᱞᱮᱭᱟᱜ ᱦᱚᱠ ᱟᱹᱭᱫᱟᱹᱨᱤ ᱠᱟᱛᱷᱟ ᱪᱮ ᱟᱞᱮᱭᱟᱜ ᱥᱩᱥᱟᱥᱚᱱ ᱵᱮᱵᱚᱥᱛᱷᱟ ᱵᱟᱧᱪᱟᱣ ᱞᱟᱹᱜᱤᱫ ᱞᱮ ᱠᱟᱛᱷᱟᱭᱟ ᱟᱨ ᱱᱚᱠᱥᱚᱞᱤ ᱯᱮ ᱫᱳᱥᱮᱫ ᱞᱮᱭᱟ, ᱮᱱᱠᱷᱟᱱ ᱫᱚ ᱟᱞᱮ ᱫᱚᱞᱮ ᱱᱚᱠᱥᱚᱞᱤ ᱠᱟᱱᱟ᱾ ᱱᱚᱣᱟ ᱨᱮᱫᱚ ᱪᱮᱫ ᱦᱚᱸ ᱤᱭᱟᱹ ᱫᱚ ᱵᱟᱝ ᱠᱟᱱᱟ᱾ ᱦᱮᱸ ᱪᱮ? ᱱᱚᱣᱟ ᱫᱚ ᱤᱭᱟᱹ ᱫᱚ ᱵᱟᱝ ᱠᱟᱱᱟ᱾ ᱤᱛᱤᱦᱟᱥ ᱠᱷᱚᱱ ᱟᱵᱚ ᱱᱚᱠᱥᱚᱞᱤ ᱞᱮᱠᱟ ᱠᱚ ᱵᱮᱵᱚᱦᱟᱨ ᱟᱹᱜᱩ ᱟᱠᱟᱫ ᱵᱚᱱᱟ ᱟᱨ ᱱᱤᱛᱚᱜ ᱦᱚᱸ ᱱᱚᱠᱥᱚᱞᱤ ᱠᱚ ᱢᱮᱱᱮᱜᱼᱟ᱾ ᱫᱩᱠ ᱨᱮᱱᱟᱜ ᱠᱟᱛᱷᱟ ᱫᱚ ᱱᱚᱣᱟ ᱜᱮ, ᱛᱚ ᱟᱵᱚ ᱵᱷᱤᱛᱤᱨ ᱠᱷᱚᱱ ᱛᱤᱱᱟᱹᱜ ᱜᱟᱱ ᱮᱡᱮᱱᱴ ᱟᱨ ᱫᱚᱞᱟᱞ ᱪᱟᱢᱪᱟ ᱵᱮᱱᱟᱣ ᱠᱟᱛᱮᱫ ᱟᱠᱚᱣᱟᱜ ᱡᱚ ᱛᱟᱞᱣᱟ ᱦᱤᱱᱫᱤ ᱛᱮᱠᱚ ᱢᱮᱛᱟ ᱠᱚᱣᱟ ᱛᱟᱞᱣᱟ ᱪᱟᱴᱱᱮ ᱣᱟᱞᱟ ᱪᱟᱢᱪᱟ ᱠᱟᱱᱟ ᱠᱚ ᱱᱩᱠᱩ ᱫᱚ ᱟᱠᱚᱨᱮᱱ, ᱵᱩᱡᱷᱟᱹᱣ ᱪᱮ? ᱱᱩᱠᱩ ᱫᱚ ᱟᱠᱚᱨᱮᱱ ᱛᱤᱱᱟᱹᱜ ᱫᱚᱞᱟᱞ ᱟᱵᱚ ᱵᱷᱤᱛᱤᱨ ᱠᱷᱚᱱ ᱠᱚ ᱵᱮᱱᱟᱣ ᱟᱠᱟᱱᱟ, ᱱᱩᱜᱼᱩ ᱱᱩᱠᱩ ᱜᱮ ᱟᱵᱚ ᱵᱟᱵᱚ ᱩᱨᱩᱢ ᱫᱟᱲᱮᱭᱟᱠᱚ ᱠᱟᱱᱟ᱾ ᱱᱩᱜᱼᱩ ᱱᱩᱠᱩ ᱡᱩᱫᱤ ᱵᱚ ᱩᱨᱩᱢ ᱠᱮᱠᱚᱣᱟ, ᱮᱱᱠᱷᱟᱱ ᱫᱚ ᱟᱵᱚ ᱵᱚ ᱡᱤᱛᱠᱟᱹᱨᱚᱜᱼᱟ᱾ ᱱᱩᱠᱩ ᱩᱨᱩᱢ ᱫᱚᱨᱠᱟᱨ ᱠᱟᱱᱟ᱾ ᱱᱤᱛᱚᱜ ᱚᱱᱟ ᱛᱮᱜᱮ ᱤᱧ ᱢᱟᱧ ᱢᱮᱱᱮᱫ, ᱟᱵᱚ ᱵᱷᱤᱛᱤᱨ ᱨᱮᱱ ᱫᱚᱞᱟᱞ ᱟᱵᱚ ᱢᱟᱲᱟᱝ ᱩᱨᱩᱢ ᱫᱚᱨᱠᱟᱨ ᱠᱟᱱᱟ, ᱫᱚ ᱚᱠᱚᱭ ᱯᱨᱚᱠᱨᱤᱛ ᱨᱮ ᱟᱵᱚᱨᱮᱱ ᱫᱚᱞᱟᱞ ᱠᱟᱱᱟᱭ ᱟᱨ ᱚᱠᱚᱭ ᱯᱨᱚᱠᱨᱤᱛ ᱨᱮ ᱟᱵᱚ ᱥᱚᱢᱟᱡᱽ ᱞᱟᱹᱜᱤᱫ ᱪᱮ ᱟᱵᱚᱣᱟᱜ ᱥᱩᱥᱟᱥᱚᱱ ᱵᱮᱵᱚᱥᱛᱷᱟ ᱪᱮ ᱟᱵᱚᱣᱟᱜ ᱯᱚᱨᱤᱪᱚᱭ ᱵᱟᱧᱪᱟᱣ ᱞᱟᱹᱜᱤᱫ ᱮ ᱠᱟᱹᱢᱤ ᱠᱟᱱᱟ ᱢᱮᱱᱛᱮ᱾ ᱦᱳᱭ, ᱦᱳᱭ᱾ ᱟᱹᱰᱤ ᱱᱟᱯᱟᱭ ᱠᱟᱛᱷᱟ᱾ ᱛᱚᱵᱮ ᱢᱩᱪᱟᱹᱫ ᱨᱮ ᱱᱚᱣᱟ ᱠᱟᱛᱷᱟ ᱟᱹᱵᱤᱱ ᱴᱷᱮᱱ ᱠᱩᱠᱞᱤ ᱞᱤᱧ ᱫᱚᱦᱚᱭᱟ, ᱡᱮ ᱱᱚᱣᱟ ᱡᱮ ᱥᱟᱞᱠᱷᱟᱱ ᱢᱩᱨᱢᱩ ᱠᱚ ᱮᱥᱮᱫ ᱠᱮᱫᱮᱭᱟ, ᱪᱟᱯᱟᱲᱤᱱ ᱠᱷᱚᱱ ᱡᱟᱦᱟᱸ ᱠᱚ ᱞᱟᱜᱟ ᱨᱩᱣᱟᱹᱲ ᱠᱮᱫᱮᱭᱟ ᱥᱟᱞᱠᱷᱟᱱ ᱢᱩᱨᱢᱩ ᱟᱜᱼᱥᱟᱨ ᱠᱟᱹᱯᱤ ᱵᱩᱰᱤᱭᱟᱹ ᱟᱛᱮ, ᱟᱫᱚ ᱱᱩᱠᱩ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱟᱹᱵᱤᱱ ᱪᱮᱫ ᱵᱤᱱ ᱢᱮᱛᱟ ᱠᱚᱣᱟ? ᱵᱟᱝ, ᱱᱚᱣᱟ ᱫᱚ ᱴᱷᱤᱠ ᱜᱮᱭᱟ, ᱟᱹᱰᱤ ᱱᱟᱯᱟᱭ ᱟᱠᱟᱫ ᱠᱚ, ᱤᱧ ᱫᱩᱧ ᱢᱮᱱᱟ ᱟᱹᱰᱤ ᱱᱟᱯᱟᱭ ᱟᱠᱟᱫ ᱠᱚ᱾ ᱟᱨ ᱡᱟᱦᱟᱸᱭ ᱠᱮᱵᱚᱞ ᱥᱟᱞᱠᱷᱟᱱ ᱫᱚ ᱵᱟᱝ ᱜᱮ, ᱟᱨᱦᱚᱸ ᱛᱤᱱᱟᱹᱜ ᱢᱮᱱᱟᱜ ᱠᱚᱣᱟ ᱪᱟᱢᱪᱟ, ᱩᱱᱠᱩ ᱦᱚᱸ ᱩᱨᱩᱢ ᱫᱚᱨᱠᱟᱨ ᱠᱟᱱᱟ᱾ ᱟᱨ ᱩᱱᱠᱩ ᱠᱚᱦᱚᱸ ᱞᱟᱜᱟ ᱫᱚᱨᱠᱟᱨ ᱠᱟᱱᱟ, ᱤᱧ ᱫᱩᱧ ᱢᱮᱱᱟ ᱵᱮᱥ ᱵᱮᱥ ᱛᱮᱜᱮ ᱢᱟᱱᱮ ᱞᱟᱜᱟ ᱫᱚᱨᱠᱟᱨ ᱠᱟᱱᱟ᱾ ᱟᱜᱼᱥᱟᱨ ᱠᱟᱹᱯᱤ ᱫᱚ ᱥᱟᱵ ᱫᱚᱨᱠᱟᱨ ᱠᱟᱱᱟ᱾ ᱟᱵᱚ ᱟᱵᱚᱣᱟᱜ ᱥᱩᱨᱚᱠᱠᱷᱟ ᱞᱟᱹᱜᱤᱫ ᱟᱜᱼᱥᱟᱨ ᱠᱟᱹᱯᱤ ᱫᱚᱵᱚ ᱥᱟᱵᱮᱭᱟ, ᱡᱟᱦᱟᱸ ᱜᱮᱵᱚ ᱪᱟᱞᱟᱜ ᱢᱟ ᱟᱵᱚ ᱫᱚ ᱥᱟᱵ ᱫᱚᱨᱠᱟᱨ ᱠᱟᱱᱟ᱾ ᱟᱨ ᱥᱮᱫᱟᱭ ᱠᱷᱚᱱ ᱱᱚᱣᱟ ᱫᱚᱵᱚ ᱥᱟᱵ ᱟᱹᱜᱩᱭᱮᱫᱟ, ᱱᱚᱣᱟ ᱥᱟᱵ ᱨᱮᱫᱚ ᱚᱠᱚᱭ ᱦᱚᱸ ᱵᱟᱭ ᱢᱟᱱᱟ ᱫᱟᱲᱮᱭᱟᱵᱚᱱᱟ᱾ ᱠᱤᱱᱛᱩ ᱟᱵᱚ ᱢᱟ ᱵᱟᱵᱚ ᱢᱟᱜ ᱩᱛᱟᱹᱨᱮ ᱠᱟᱱᱟ, ᱵᱟᱵᱚ ᱛᱩᱧ ᱩᱛᱟᱹᱨᱮ ᱠᱟᱱᱟ, ᱪᱮ ᱵᱟᱵᱚ ᱥᱚᱵᱚᱜ ᱩᱛᱟᱹᱨᱮ ᱠᱟᱱᱟ ᱵᱟᱹᱨᱪᱷᱤ ᱛᱮ᱾ ᱵᱟᱝᱟ, ᱵᱟᱝᱟ᱾ ᱱᱚᱣᱟ ᱥᱟᱵ ᱫᱚ ᱚᱫᱷᱤᱠᱟᱨ ᱢᱮᱱᱟᱜ ᱜᱮᱭᱟ, ᱟᱨ ᱱᱚᱣᱟ ᱥᱟᱵ ᱠᱟᱛᱮ ᱟᱡ ᱵᱚ ᱞᱟᱜᱟ ᱦᱚᱸᱵᱚ ᱞᱟᱜᱟᱭᱟ, ᱱᱚᱣᱟ ᱥᱟᱵ ᱠᱟᱛᱮ ᱟᱱᱫᱳᱞᱚᱱ ᱦᱚᱸᱵᱚ ᱟᱱᱫᱳᱞᱚᱱᱟ, ᱱᱚᱣᱟ ᱥᱟᱵ ᱠᱟᱛᱮ ᱯᱮᱲᱟ ᱦᱚᱸᱠᱚ ᱪᱟᱞᱟᱜ ᱠᱟᱱ ᱜᱮᱭᱟ᱾ ᱱᱚᱣᱟ ᱫᱚ ᱤᱭᱟᱹ ᱫᱚ ᱵᱟᱝ ᱠᱟᱱᱟ, ᱱᱚᱣᱟ ᱫᱚᱵᱚ ᱥᱟᱵ ᱜᱮᱭᱟ᱾ ᱱᱚᱣᱟ ᱥᱟᱵ ᱨᱮᱱᱟᱜ ᱚᱫᱷᱤᱠᱟᱨ ᱟᱵᱚᱣᱟᱜ ᱢᱮᱱᱟᱜ ᱟᱠᱟᱫ, ᱱᱚᱣᱟ ᱚᱫᱷᱤᱠᱟᱨ ᱦᱚᱸ ᱟᱵᱚ ᱵᱟᱠᱚ ᱤᱭᱟᱹ ᱫᱟᱲᱮᱭᱟᱵᱚᱱᱟ᱾ ᱟᱨ ᱡᱮᱦᱮᱛᱩ ᱩᱱᱠᱩ ᱫᱚ ᱟᱹᱰᱤ ᱥᱟᱨᱦᱟᱣᱟᱱ ᱡᱤᱱᱤᱥ ᱠᱟᱱᱟ ᱱᱚᱣᱟ ᱫᱚ, ᱟᱠᱚ ᱠᱚ ᱡᱮᱦᱮᱛᱩ ᱠᱚ ᱵᱩᱡᱷᱟᱹᱣ ᱧᱟᱢ ᱟᱠᱟᱫᱮᱭᱟ ᱥᱟᱞᱠᱷᱟᱱ ᱢᱩᱨᱢᱩ ᱫᱚ ᱢᱤᱫᱴᱟᱝ ᱥᱟᱶᱛᱟ ᱨᱮᱱ ᱜᱟᱸᱰᱟᱨ ᱠᱟᱱᱟᱭ ᱢᱮᱱᱛᱮ, ᱪᱮᱫ ᱞᱮᱠᱟ ᱥᱚᱢᱟᱡᱽ ᱵᱷᱤᱛᱤᱨ ᱵᱷᱤᱛᱤᱨ ᱛᱮ ᱠᱷᱚᱭᱟ, ᱵᱩᱡᱷᱟᱹᱣ ᱧᱟᱢ ᱟᱠᱟᱫᱮᱭᱟ ᱠᱚ᱾ ᱚᱱᱟᱛᱮ ᱩᱱᱠᱩ ᱫᱚ ᱥᱟᱨᱦᱟᱣᱟᱱ ᱠᱟᱹᱢᱤ ᱜᱮ ᱫᱚᱨᱠᱟᱨ ᱠᱟᱱᱟ᱾ ᱟᱨ ᱢᱤᱫᱴᱟᱝ ᱱᱚᱣᱟ ᱠᱟᱛᱷᱟ ᱵᱟᱵᱚ ᱩᱨᱩᱢ ᱫᱟᱲᱮᱭᱟᱭ ᱠᱟᱱᱟ, ᱥᱟᱞᱠᱷᱟᱱ ᱢᱩᱨᱢᱩ ᱫᱚ ᱟᱡ ᱠᱷᱟᱹᱞᱤ ᱪᱮᱛᱟᱱ ᱨᱮ ᱧᱩᱛᱩᱢᱮ ᱤᱫᱤᱭᱮᱭᱟ ᱫᱚ ᱵᱮᱥ ᱤᱧ ᱠᱟᱹᱢᱤ ᱠᱟᱱᱟ ᱢᱮᱱᱛᱮ, ᱵᱮᱥ ᱤᱧ ᱠᱟᱹᱢᱤ ᱠᱟᱱᱟ ᱢᱮᱱᱛᱮ, ᱠᱤᱱᱛᱩ ᱱᱩᱭ ᱫᱚ ᱯᱨᱚᱠᱨᱤᱛ ᱨᱮᱫᱚ ᱟᱵᱚᱣᱟᱜ ᱥᱚᱢᱟᱡᱽ ᱮ ᱠᱷᱚᱲᱚᱭᱟ᱾ ᱚᱠᱟ ᱞᱮᱠᱟᱨᱮ? ᱧᱮᱞ ᱵᱤᱱ, ᱡᱟᱦᱟᱸ ᱛᱤᱨᱮ ᱱᱩᱭ ᱯᱷᱮᱠ ᱯᱟᱹᱨᱥᱤ ᱡᱤᱛᱠᱟᱹᱨᱤᱭᱟᱹ, ᱚᱱᱟᱛᱮ ᱟᱹᱞᱤᱧ ᱢᱟᱞᱤᱧ ᱢᱮᱱᱮᱫᱼᱟ, ᱯᱟᱹᱨᱥᱤ ᱨᱮᱱᱟᱜ ᱞᱟᱹᱲᱦᱟᱹᱭ ᱡᱟᱦᱟᱸ ᱛᱤᱨᱮ ᱪᱟᱹᱞᱩ ᱞᱮᱱᱟ, ᱟᱵᱚ ᱵᱷᱟᱥᱟ ᱨᱮᱱᱟᱜ ᱞᱟᱹᱲᱦᱟᱹᱭ ᱡᱟᱦᱟᱸ ᱛᱤᱨᱮ ᱪᱟᱹᱞᱩ ᱞᱮᱱᱟ, ᱤᱱ ᱜᱷᱟᱹᱲᱤᱡ ᱦᱚᱸ ᱵᱮᱥ ᱴᱷᱤᱠᱤᱧ ᱜᱟᱯᱟᱞᱢᱟᱨᱟᱣ ᱟᱠᱟᱱᱟ, ᱡᱟᱦᱟᱸᱭ ᱡᱟᱦᱟᱸᱭ ᱠᱚ ᱛᱟᱦᱮᱸ ᱠᱟᱱᱟ ᱩᱱᱠᱩ ᱥᱟᱶ ᱤᱧ ᱜᱟᱯᱟᱞᱢᱟᱨᱟᱣ ᱟᱠᱟᱱᱟ᱾ ᱟᱪᱪᱷᱟ᱾ ᱩᱱᱠᱩ ᱠᱚ ᱢᱮᱱ ᱠᱮᱫᱟ ᱫᱚ ᱥᱟᱞᱠᱷᱟᱱ ᱢᱩᱨᱢᱩ ᱫᱚ ᱢᱤᱫᱴᱟᱝ ᱱᱚᱣᱟ ᱤᱫᱤ ᱠᱟᱛᱮ ᱨᱟᱡᱽᱱᱤᱛᱤ ᱥᱟᱱᱟ ᱞᱮᱫᱮᱭᱟ, ᱟᱡ ᱱᱚᱣᱟ ᱟᱹᱰᱤ ᱞᱚᱜᱚᱱ ᱦᱩᱭᱩᱜ ᱢᱟ ᱢᱮᱱᱛᱮ ᱫᱚ ᱵᱟᱭ ᱪᱟᱦᱟᱣᱮᱫ ᱛᱟᱦᱮᱸᱫ᱾ ᱟᱡ ᱫᱚᱭ ᱪᱟᱦᱟᱣᱮᱫ ᱛᱟᱦᱮᱸᱫ ᱱᱚᱣᱟ ᱤᱫᱤ ᱠᱟᱛᱮᱧ ᱨᱟᱡᱽᱱᱤᱛᱤᱭᱟ, ᱱᱚᱣᱟ ᱤᱥᱩ ᱤᱫᱤ ᱠᱟᱛᱮᱧ ᱟᱱᱫᱳᱞᱚᱱᱟ, ᱱᱚᱣᱟ ᱤᱥᱩ ᱤᱫᱤ ᱠᱟᱛᱮᱧ ᱟᱱᱫᱳᱞᱚᱱᱟ ᱟᱨ ᱡᱷᱟᱲᱠᱷᱚᱸᱰ ᱨᱮ ᱢᱩᱠᱷᱭᱚᱢᱚᱱᱛᱨᱤᱧ ᱵᱮᱱᱟᱣᱟ᱾ ᱠᱤᱱᱛᱩ ᱚᱱᱟ ᱛᱟᱭ ᱯᱷᱮᱞ ᱮᱱᱟ ᱥᱟᱞᱠᱷᱟᱱ ᱢᱩᱨᱢᱩᱣᱟᱜ᱾ ᱟᱪᱪᱷᱟ᱾ ᱵᱩᱡᱷᱟᱹᱣ ᱪᱮ? ᱚᱱᱟ ᱯᱷᱮᱞ ᱮᱱᱟ᱾ ᱚᱱᱟ ᱦᱚᱸ ᱧᱮᱞ ᱵᱤᱱ, ᱵᱷᱟᱥᱟ ᱡᱟᱦᱟᱸ ᱞᱟᱹᱲᱦᱟᱹᱭ ᱛᱟᱦᱮᱸ ᱠᱟᱱᱟ, ᱚᱱᱟ ᱨᱮᱦᱚᱸ ᱨᱟᱡᱽᱱᱤᱛᱤ ᱠᱮᱜᱼᱟ᱾ ᱱᱤᱛᱚᱜ ᱡᱟᱦᱟᱸ ᱥᱟᱨᱱᱟ ᱫᱷᱚᱨᱚᱢ ᱤᱭᱟᱹᱜ ᱠᱟᱱᱟ, ᱱᱚᱣᱟ ᱥᱟᱨᱱᱟ ᱫᱷᱚᱨᱚᱢ ᱧᱩᱛᱩᱢ ᱛᱮ ᱡᱷᱟᱲᱠᱷᱚᱸᱰ ᱨᱮ ᱨᱟᱡᱽᱱᱤᱛᱤᱜᱼᱟ ᱢᱮᱱᱛᱮ, ᱢᱟᱱᱮ ᱢᱩᱠᱷᱭᱚᱢᱚᱱᱛᱨᱤᱜᱼᱟ ᱢᱮᱱᱛᱮ, ᱱᱤᱛᱚᱜ ᱦᱚᱸ ᱚᱱᱟ ᱨᱮᱦᱚᱸᱭ ᱯᱷᱮᱞᱚᱜ ᱠᱟᱱᱟ ᱵᱟᱹᱭ ᱵᱟᱹᱭ ᱛᱮ᱾ ᱟᱨ ᱱᱤᱛᱚᱜ ᱯᱟᱨᱟᱥᱱᱟᱛᱷ ᱤᱥᱩᱭ ᱧᱟᱢ ᱠᱮᱜᱼᱟ, ᱱᱚᱣᱟ ᱨᱮᱦᱚᱸ ᱱᱤᱛᱚᱜ ᱨᱟᱡᱽᱱᱤᱛᱤ ᱞᱟᱹᱜᱤᱫ ᱮ ᱮᱦᱚᱵ ᱟᱠᱟᱫᱼᱟ᱾ ᱟᱨ ᱱᱚᱣᱟ ᱨᱮᱦᱚᱸ ᱱᱟᱜ ᱯᱷᱮᱞᱚᱜᱼᱟ, ᱦᱚᱲ ᱠᱚ ᱵᱩᱡᱷᱟᱹᱣ ᱧᱟᱢ ᱟᱠᱟᱫᱮᱭᱟ ᱵᱮᱥ ᱴᱷᱤᱠ, ᱟᱨᱮ ᱯᱷᱮᱞᱚᱜᱼᱟ᱾ ᱚᱱᱟᱛᱮ ᱱᱩᱭ ᱫᱚ ᱡᱟᱦᱟᱸᱭ ᱢᱮᱱᱮᱫᱼᱟ ᱚᱱᱟ ᱫᱚ ᱟᱞᱚ ᱧᱮᱞ ᱢᱟ, ᱪᱮᱫ ᱮ ᱠᱟᱹᱢᱤ ᱠᱟᱱᱟ ᱚᱱᱟ ᱧᱮᱞ ᱢᱟ᱾ ᱪᱮᱫ ᱮ ᱠᱟᱹᱢᱤᱭᱟ ᱱᱚᱣᱟ ᱧᱮᱞ ᱫᱚᱨᱠᱟᱨ ᱠᱟᱱᱟ ᱟᱵᱚ ᱡᱮ ᱥᱚᱵᱩ ᱵᱮᱲᱮ᱾ ᱟᱡᱟᱜ ᱥᱟᱞᱠᱷᱟᱱ ᱢᱩᱨᱢᱩᱣᱟᱜ ᱪᱮᱫ ᱮ ᱠᱟᱹᱢᱤ ᱠᱟᱱᱟ ᱚᱱᱟ ᱧᱮᱞ ᱫᱚᱨᱠᱟᱨ ᱠᱟᱱᱟ᱾ ᱟᱡ ᱡᱮᱛᱮ ᱟᱵᱚᱣᱟᱜ ᱟᱹᱨᱤᱪᱟᱹᱞᱤ ᱵᱚᱫᱚᱞᱮᱜᱼᱟᱭ, ᱟᱡ ᱫᱚ ᱫᱷᱚᱨᱚᱢᱮ ᱠᱚᱠᱚᱭ ᱠᱟᱱᱟ᱾ ᱪᱮᱫ ᱟᱵᱚᱣᱟᱜ ᱫᱷᱚᱨᱚᱢ ᱫᱚ ᱵᱮᱨᱮᱞ ᱫᱟᱜ ᱛᱮ ᱦᱚᱲ ᱫᱚᱠᱚ ᱩᱨᱩᱢᱟ? ᱵᱮᱨᱮᱞ ᱫᱟᱜ ᱫᱚ ᱢᱤᱫᱴᱟᱝ ᱵᱚᱸᱜᱟ ᱥᱟᱢᱚᱜᱽᱨᱤ ᱨᱮᱦᱚᱸ ᱵᱟᱭ ᱦᱤᱡᱩᱜ ᱠᱟᱱᱟ, ᱪᱮ ᱯᱩᱡᱟ ᱥᱟᱢᱚᱜᱽᱨᱤ ᱨᱮᱦᱚᱸ ᱵᱟᱭ ᱦᱤᱡᱩᱜ ᱠᱟᱱᱟ᱾ ᱚᱠᱟ ᱫᱷᱚᱨᱚᱢ ᱨᱮᱱᱟᱝ ᱢᱟᱥᱮ ᱵᱮᱨᱮᱞ ᱫᱟᱜ ᱢᱤᱫᱴᱟᱝ ᱯᱩᱡᱟ ᱥᱟᱢᱚᱜᱽᱨᱤ ᱨᱮ ᱦᱤᱡᱩᱜ ᱠᱟᱱᱟ? ᱟᱵᱚᱣᱟᱜ ᱫᱷᱚᱨᱚᱢ ᱫᱚᱠᱚ ᱩᱨᱩᱢᱮᱭᱟ ᱡᱟᱦᱮᱨ ᱜᱟᱲ ᱤᱫᱤ ᱠᱟᱛᱮ, ᱯᱨᱟᱠᱨᱤᱛᱤᱠ ᱯᱩᱡᱟᱹ ᱠᱚ ᱤᱫᱤ ᱠᱟᱛᱮ, ᱥᱤᱢ ᱢᱮᱨᱚᱢ ᱵᱚ ᱵᱚᱸᱜᱟᱭᱮᱫ ᱠᱚᱣᱟ, ᱚᱱᱟ ᱤᱫᱤ ᱠᱟᱛᱮ ᱟᱵᱚᱣᱟᱜ ᱫᱷᱚᱨᱚᱢ ᱠᱚ ᱩᱨᱩᱢᱮᱭᱟ ᱛᱮᱦᱮᱧ᱾ ᱟᱵᱚᱣᱟᱜ ᱫᱷᱚᱨᱚᱢ ᱚᱱᱟ ᱤᱫᱤ ᱠᱟᱛᱮ ᱛᱮᱦᱮᱧ ᱩᱯᱨᱩᱢ ᱢᱮᱱᱟᱜᱼᱟ, ᱟᱫᱚ ᱱᱚᱣᱟ ᱫᱚ ᱱᱚᱣᱟ ᱫᱷᱚᱨᱚᱢ ᱠᱟᱱᱟ ᱢᱮᱱᱛᱮ᱾ ᱟᱨ ᱡᱩᱫᱤ ᱚᱱᱟ ᱠᱚ ᱡᱮᱛᱮᱢ ᱵᱚᱱᱫᱟ ᱟᱨ ᱵᱮᱨᱮᱞ ᱫᱟᱜ ᱮᱢ ᱵᱚᱸᱜᱟᱭᱟ, ᱵᱮᱨᱮᱞ ᱫᱟᱜ ᱛᱮ ᱪᱮᱫ ᱠᱚ ᱩᱨᱩᱢᱟ? ᱵᱟᱝ, ᱵᱟᱝ᱾ ᱦᱚᱲ ᱵᱮᱨᱮᱞ ᱫᱟᱜ ᱛᱮ ᱢᱤᱫᱴᱟᱝ ᱵᱮᱨᱮᱞ ᱫᱟᱜ ᱵᱚᱸᱜᱟᱭᱮᱜᱼᱟ ᱡᱟᱦᱟᱸᱭ, ᱩᱱᱤ ᱥᱟᱨᱱᱟ ᱫᱷᱚᱨᱚᱢ ᱦᱚᱲ ᱠᱟᱱᱟᱭ, ᱱᱚᱝᱠᱟ ᱠᱚ ᱩᱨᱩᱢᱟ᱾ ᱵᱟᱝᱟ, ᱵᱟᱝ᱾ ᱱᱚᱣᱟ ᱟᱡ ᱫᱚᱭ ᱤᱭᱟᱹ ᱟᱠᱟᱫ᱾ ᱟᱨ ᱧᱮᱞᱮ ᱵᱤᱱ, ᱟᱡ ᱫᱚ ᱵᱚᱸᱜᱟ ᱵᱮᱱᱟᱣ ᱥᱟᱱᱟ ᱟᱠᱟᱫᱮᱭᱟ, ᱡᱮᱛᱮ ᱡᱤᱛᱠᱟᱹᱨᱤᱭᱟᱹ ᱵᱮᱱᱟᱣ ᱥᱟᱱᱟ ᱟᱠᱟᱫᱮᱭᱟ, ᱡᱮᱛᱮ ᱨᱮᱱ ᱜᱩᱨᱩ ᱵᱮᱱᱟᱣ ᱥᱟᱱᱟ ᱟᱠᱟᱫᱮᱭᱟ᱾ ᱢᱤᱫᱴᱟᱝ ᱥᱚᱢᱚᱭ ᱨᱮ ᱱᱚᱝᱠᱟ ᱠᱚ ᱯᱨᱚᱪᱟᱨ ᱠᱮᱜᱼᱟ, ᱫᱚ ᱱᱩᱭ ᱜᱮ ᱚᱞ ᱜᱩᱨᱩ ᱠᱟᱱᱟᱭ ᱢᱮᱱᱛᱮ᱾ ᱟᱪᱪᱷᱟ, ᱟᱪᱪᱷᱟ᱾ ᱟᱨ ᱢᱤᱫᱴᱟᱝ ᱥᱚᱢᱚᱭ ᱨᱮ ᱱᱚᱝᱠᱟ ᱠᱚ ᱯᱨᱚᱪᱟᱨ ᱠᱮᱜᱼᱟ, ᱥᱮᱸᱜᱮᱞ ᱚᱵᱷᱤᱡᱟᱱ ᱨᱮᱱ ᱪᱟᱢᱪᱟ ᱠᱚᱜᱮ, ᱪᱮᱞᱟ ᱪᱟᱢᱰᱟ ᱠᱚᱜᱮ ᱱᱚᱝᱠᱟ ᱠᱚ ᱯᱨᱚᱪᱟᱨ ᱠᱮᱜᱼᱟ, ᱛᱚ ᱚᱞ ᱪᱤᱠᱤ ᱛᱮ ᱚᱞ ᱠᱟᱛᱮ ᱪᱮᱫ ᱦᱚᱸ ᱯᱷᱟᱭᱫᱟ ᱜᱮ ᱵᱟᱹᱱᱩᱜᱼᱟ, ᱚᱞ ᱪᱤᱠᱤ ᱚᱞ ᱫᱚ ᱵᱮᱠᱟᱨ ᱜᱮᱭᱟ ᱢᱮᱱᱛᱮ ᱱᱚᱝᱠᱟ ᱠᱚ ᱯᱨᱚᱪᱟᱨ ᱠᱮᱜᱼᱟ᱾ ᱟᱨ ᱢᱤᱫᱴᱟᱝ ᱥᱚᱢᱚᱭ ᱨᱮᱠᱚ ᱯᱨᱚᱪᱟᱨ ᱠᱮᱜᱼᱟ, ᱱᱩᱭ ᱜᱮ ᱚᱞ ᱜᱩᱨᱩ ᱠᱟᱱᱟᱭ ᱢᱮᱱᱛᱮ ᱱᱚᱝᱠᱟ ᱠᱚ ᱯᱨᱚᱪᱟᱨ ᱠᱮᱜᱼᱟ᱾ ᱛᱟᱨ ᱢᱟᱱᱮ ᱜᱩᱨᱩ ᱜᱚᱢᱠᱮ ᱛᱤᱱᱟᱹᱝ ᱪᱮᱫ ᱞᱮᱠᱟ ᱠᱚ ᱚᱯᱚᱢᱟᱱ ᱟᱠᱟᱫᱮᱭᱟ᱾ ᱱᱚᱣᱟ ᱟᱠᱚ ᱜᱮᱠᱚ ᱯᱨᱚᱪᱟᱨᱮᱜᱼᱟ, ᱱᱚᱣᱟ ᱠᱚ ᱟᱵᱚ ᱵᱟᱵᱚ ᱧᱮᱞᱮᱜᱼᱟ, ᱠᱤᱱᱛᱩ ᱱᱚᱣᱟ ᱠᱚ ᱡᱩᱫᱤ ᱵᱮᱥ ᱴᱷᱤᱠ ᱵᱚ ᱠᱚᱞᱮᱠᱴᱟ, ᱟᱠᱚ ᱪᱮᱛᱟᱱ ᱨᱮ ᱱᱚᱡᱚᱨ ᱵᱚ ᱫᱚᱦᱚᱭᱟ, ᱮᱱᱠᱷᱟᱱ ᱫᱚ ᱵᱩᱡᱷᱟᱹᱣ ᱧᱮᱞ ᱧᱟᱢ ᱫᱟᱲᱮᱭᱟᱜ ᱜᱮᱭᱟ ᱱᱚᱣᱟ ᱠᱚ᱾ ᱵᱩᱡᱷᱟᱹᱣ ᱪᱮ? ᱚᱱᱟᱛᱮ ᱤᱧ ᱫᱩᱧ ᱢᱮᱱᱮᱜᱼᱟ, ᱱᱩᱭ ᱫᱚ ᱮᱠᱫᱚᱢ ᱯᱩᱨᱟᱹ ᱯᱷᱮᱠ, ᱪᱮ ᱟᱵᱚᱨᱮᱱ ᱢᱤᱫᱴᱟᱝ ᱥᱚᱢᱟᱡᱽ ᱵᱷᱤᱛᱤᱨ ᱵᱷᱤᱛᱤᱨ ᱛᱮ ᱡᱚᱢ ᱠᱟᱛᱮ ᱠᱷᱚ ᱪᱟᱵᱟᱭᱮᱭᱟ, ᱪᱮᱛᱟᱱ ᱨᱮ ᱛᱤᱱ ᱫᱷᱟᱣ ᱫᱷᱟᱥᱠᱟᱣ ᱜᱚᱫᱚᱜᱼᱟ, ᱪᱮᱫ ᱦᱚᱸ ᱵᱟᱝ᱾ ᱟᱨ ᱚᱱᱟᱛᱤᱧ ᱢᱮᱱᱮᱫᱼᱟ, ᱥᱟᱞᱠᱷᱟᱱ ᱢᱩᱨᱢᱩᱣᱟᱜ ᱰᱟᱦᱟᱨ ᱛᱮᱵᱚ ᱥᱮᱱ ᱮᱱᱠᱷᱟᱱ ᱰᱷᱚᱰᱟ ᱨᱮᱵᱚ ᱠᱷᱟᱸᱡᱚ ᱧᱩᱨ ᱪᱟᱵᱟᱜᱼᱟ᱾ ᱟᱵᱚᱣᱟᱜ ᱡᱟᱦᱟᱸ ᱟᱭᱰᱮᱱᱴᱤᱴᱤ ᱢᱮᱱᱟᱜᱼᱟ, ᱱᱮᱥᱱᱟᱞ ᱞᱮᱵᱮᱞ ᱨᱮ ᱢᱤᱫᱴᱟᱝ ᱡᱟᱦᱟᱸ ᱩᱯᱨᱩᱢ ᱢᱮᱱᱟᱜᱼᱟ, ᱱᱮᱥᱱᱟᱞᱤᱴᱤ ᱢᱮᱱᱟᱜᱼᱟ, ᱱᱚᱣᱟ ᱱᱮᱥᱱᱟᱞᱤᱴᱤ ᱠᱷᱚᱛᱚᱢ ᱞᱟᱹᱜᱤᱫ ᱥᱟᱞᱠᱷᱟᱱ ᱢᱩᱨᱢᱩ ᱫᱚᱭ ᱠᱟᱹᱢᱤ ᱠᱟᱱᱟ, ᱟᱨ ᱪᱮᱫ ᱦᱚᱸ ᱵᱟᱝᱜᱮ᱾ ᱥᱟᱨᱱᱟ ᱫᱷᱚᱨᱚᱢ ᱧᱩᱛᱩᱢ ᱛᱮ ᱫᱷᱚᱨᱚᱢ ᱨᱮᱱᱟᱝ ᱨᱟᱭᱨᱤᱛ, ᱟᱹᱨᱤᱪᱟᱹᱞᱤ ᱡᱮᱛᱮᱭᱟᱜ ᱵᱚᱫᱚᱞ ᱪᱟᱵᱟᱭᱟ, ᱡᱮᱛᱮᱭᱟᱜ ᱵᱚᱫᱚᱞ ᱪᱟᱵᱟᱭᱟ, ᱟᱵᱚᱣᱟᱜ ᱩᱯᱨᱩᱢ ᱜᱮ ᱪᱟᱵᱟ ᱩᱛᱟᱹᱨᱮᱜᱼᱟ᱾ ᱱᱚᱣᱟ ᱡᱚ ᱥᱮᱸᱜᱮᱞ ᱢᱟᱹᱡᱷᱤ ᱵᱮᱨᱮᱫ ᱧᱩᱛᱩᱢ ᱛᱮ ᱟᱵᱚᱣᱟᱜ ᱡᱚ ᱥᱩᱥᱟᱥᱚᱱ ᱵᱮᱵᱚᱥᱛᱷᱟ ᱨᱮᱱ ᱡᱟᱦᱟᱸ ᱢᱟᱹᱡᱷᱤ, ᱛᱟᱯᱚᱨᱮ ᱯᱟᱨᱜᱟᱱᱟ, ᱚᱱᱮ ᱚᱱᱠᱟ ᱡᱟᱦᱟᱸ ᱫᱷᱟᱯ ᱵᱟᱭ ᱫᱷᱟᱯ ᱢᱮᱱᱟᱜᱼᱟ, ᱱᱚᱣᱟᱭ ᱠᱷᱚᱛᱚᱢ ᱩᱛᱟᱹᱨᱮᱜᱼᱟ᱾ ᱛᱟᱨ ᱢᱟᱱᱮ ᱫᱚ ᱟᱵᱚᱣᱟᱜ ᱡᱟᱦᱟᱸ ᱟᱭᱰᱮᱱᱴᱤᱴᱤ ᱢᱮᱱᱟᱜᱼᱟ, ᱱᱚᱣᱟ ᱟᱭᱰᱮᱱᱴᱤᱴᱤ ᱠᱷᱚᱛᱚᱢ ᱨᱮᱜᱮ ᱥᱟᱞᱠᱷᱟᱱ ᱢᱩᱨᱢᱩ ᱫᱚᱭ ᱠᱟᱹᱢᱤ ᱠᱟᱱᱟ᱾ ᱱᱚᱣᱟ ᱜᱮ ᱟᱹᱞᱤᱧᱟᱜ ᱢᱮᱱ ᱫᱚ, ᱟᱨ ᱱᱚᱣᱟ ᱜᱮ ᱡᱚᱛᱚ ᱦᱚᱲ ᱴᱷᱮᱱ ᱞᱤᱧ ᱱᱮᱦᱚᱨᱚᱜᱼᱟ᱾ ᱛᱚ ᱱᱚᱣᱟ ᱫᱚ ᱱᱩᱭᱟᱜ ᱵᱮᱥ ᱴᱷᱤᱠ ᱵᱚᱱ ᱧᱮᱞ ᱢᱟ, ᱡᱟᱦᱟᱸᱭ ᱨᱚᱲᱮᱜᱼᱟ ᱚᱱᱟ ᱫᱚ ᱵᱟᱝᱜᱮ, ᱟᱡ ᱪᱮᱫ ᱮ ᱠᱟᱹᱢᱤ ᱠᱟᱱᱟ ᱚᱱᱟ ᱵᱚᱱ ᱧᱮᱞ ᱢᱟ᱾ ᱚᱱᱟ ᱡᱩᱫᱤ ᱵᱚᱱ ᱧᱮᱞᱟ, ᱮᱱᱠᱷᱟᱱ ᱟᱥᱚᱞ ᱡᱤᱱᱤᱥᱴᱟ ᱵᱚ ᱵᱟᱲᱟᱭ ᱫᱟᱲᱮᱭᱟᱜᱼᱟ, ᱛᱚ ᱱᱩᱭ ᱪᱮᱫ ᱞᱮᱠᱟᱱ ᱥᱴᱮᱴ ᱮᱡᱮᱱᱴ ᱠᱟᱱᱟᱭ ᱢᱮᱱᱛᱮ᱾ ᱵᱷᱟᱜᱽᱢᱟᱛ ᱜᱚᱢᱠᱮ᱾ ᱦᱮᱸ, ᱦᱮᱸ᱾ ᱴᱷᱤᱠ ᱜᱮᱭᱟ, ᱨᱚᱢᱮᱥ ᱜᱚᱢᱠᱮ, ᱟᱹᱵᱤᱱ ᱥᱟᱞᱟᱜ ᱜᱟᱞᱢᱟᱨᱟᱣ ᱠᱟᱛᱮ ᱟᱹᱰᱤ ᱜᱟᱱ ᱠᱟᱛᱷᱟ ᱵᱟᱲᱟᱭ ᱧᱟᱢ ᱮᱱᱟ᱾ ᱟᱨᱦᱚᱸ ᱱᱚᱝᱠᱟ ᱜᱮ ᱡᱩᱫᱤ ᱚᱠᱛᱚ ᱠᱚ ᱟᱨ ᱴᱟᱭᱤᱢ ᱠᱚ ᱧᱟᱢᱚᱜ ᱠᱷᱟᱱ ᱟᱹᱵᱤᱱ ᱥᱟᱞᱟᱜ ᱡᱟᱦᱟᱱᱟᱜ ᱫᱤᱥ ᱦᱩᱫᱤᱥ ᱤᱫᱤ ᱠᱟᱛᱮ ᱵᱚ ᱜᱟᱯᱟᱞ ᱢᱟᱨᱟᱣᱟ᱾ ᱛᱚᱵᱮ ᱢᱟ ᱛᱮᱦᱮᱧ ᱫᱚ ᱱᱤᱝᱠᱟᱹ ᱜᱮ ᱛᱚᱵᱮ᱾ ᱨᱚᱢᱮᱥ ᱜᱚᱢᱠᱮ᱾ ᱟᱹᱰᱤ ᱟᱹᱰᱤ ᱥᱟᱨᱦᱟᱣ, ᱟᱨ ᱟᱹᱰᱤ ᱟᱹᱰᱤ ᱥᱟᱨᱦᱟᱣ, ᱟᱨ ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ ᱟᱨ ᱪᱮᱱᱮᱞ ᱦᱚᱸᱵᱚ ᱥᱟᱵᱥᱠᱨᱟᱭᱤᱵ ᱢᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱮᱴᱟᱜ ᱦᱚᱲ ᱠᱚᱠᱚ ᱵᱟᱰᱟᱭ ᱫᱟᱲᱮᱭᱟᱜᱼᱟ᱾ ᱡᱚᱦᱟᱨ ᱜᱮ᱾ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾